ᱟᱥᱟᱢ ᱵᱩᱞᱮᱴᱤᱱ 24 ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱟᱥᱣᱟ ᱢᱮᱛᱟᱜ ᱢᱮ All Santal Women Association of Assam ᱫᱚ ᱠᱟᱨᱤᱜᱟᱸᱣ ᱨᱤᱞᱤᱯ ᱠᱮᱢᱯ ᱨᱮᱱ ᱦᱚᱲ ᱠᱚᱠᱚ ᱦᱤᱨᱤ ᱠᱮᱫ ᱠᱚᱣᱟ ᱟᱨ ᱫᱟᱲᱮᱭᱟᱜ ᱵᱷᱳᱨ ᱛᱤᱱᱟᱹᱜ ᱜᱚᱲᱚ ᱮᱢᱚᱜ ᱡᱟᱹᱨᱩᱲ ᱠᱚ ᱮᱢᱟᱜ ᱠᱚᱣᱟ ᱟᱨ ᱫᱩᱠ ᱥᱩᱠ ᱨᱮᱭᱟᱜ ᱠᱟᱛᱷᱟ ᱠᱚ ᱜᱟᱯᱟᱞ ᱢᱟᱨᱟᱣ ᱮᱱᱟ᱾ ᱟᱥᱣᱟ ᱨᱮᱱ ᱠᱟᱹᱢᱤᱭᱟᱹ ᱠᱚᱫᱚ ᱥᱩᱞᱩᱠ ᱟᱨ ᱥᱟᱦᱚᱥ ᱨᱮᱭᱟᱜ ᱫᱟᱲᱮ ᱠᱚ ᱫᱚᱦᱚ ᱦᱚᱴᱚᱣᱟᱜ ᱠᱚᱣᱟ᱾ ᱟᱥᱣᱟ ᱨᱮᱱ ᱯᱨᱮᱥᱤᱰᱮᱱᱴ ᱴᱷᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱱᱤᱭᱩᱡᱽ ᱪᱮᱱᱮᱞ ᱨᱮᱱ ᱠᱚ ᱤᱧ ᱥᱮᱫ ᱠᱷᱚᱱ ᱡᱚᱦᱟᱨ ᱤᱧ ᱮᱢᱟ ᱯᱮ ᱠᱟᱱᱟ᱾ ᱟᱨ ᱫᱚᱥᱟᱨ ᱠᱟᱭᱛᱮ ᱛᱮᱦᱮᱧ ᱱᱚᱣᱟ ᱠᱟᱹᱨᱤᱜᱟᱸᱣ ᱮᱨᱤᱭᱟ ᱨᱮ ᱟᱞᱮ ᱞᱮ ᱦᱮᱡ ᱫᱟᱲᱮ ᱠᱚᱣᱟ᱾ ᱛᱮᱦᱮᱧᱟᱜ ᱡᱚᱥ ᱢᱚᱛᱞᱚᱵ ᱜᱮ ᱠᱟᱱᱟ, ᱚᱠᱟ ᱫᱚ 19 ᱛᱟᱹᱨᱤᱠᱷ ᱨᱮ ᱱᱚᱰᱮ ᱟᱹᱰᱤ ᱵᱟᱹᱲᱤᱡ, ᱢᱟᱱᱮ, ᱚᱠᱟᱴᱟᱜ ᱫᱚ ᱞᱟᱜᱟ ᱦᱩᱭᱮᱱ ᱥᱮ ᱚᱠᱟᱴᱟᱜ ᱫᱚ ᱠᱟᱹᱣᱢᱟᱹᱣ ᱦᱩᱭᱮᱱ, ᱚᱱᱟ ᱪᱮᱛᱟᱱ ᱨᱮ ᱥᱟᱹᱨᱤᱜᱮ ᱛᱮᱦᱮᱧ ᱟᱞᱮ ᱜᱚᱜᱚ ᱠᱚᱦᱚᱸ ᱫᱩᱠ ᱞᱮ ᱥᱚᱫᱚᱨᱮᱫ ᱠᱟᱱᱟ᱾ ᱮᱱᱛᱮᱫ ᱱᱚᱣᱟ ᱠᱚ ᱦᱩᱭᱩᱜ ᱵᱟᱝ ᱡᱟᱹᱨᱩᱲ ᱛᱟᱦᱮᱸ ᱠᱟᱱᱟ, ᱢᱮᱱᱠᱷᱟᱱ ᱛᱮᱦᱮᱧ ᱱᱚᱣᱟ ᱠᱚ ᱧᱮᱞᱛᱮ ᱟᱞᱮ ᱟᱹᱰᱤ ᱵᱷᱟᱵᱽᱱᱟ ᱞᱮ ᱟᱹᱭᱠᱟᱹᱣ ᱠᱮᱫᱟ᱾ ᱟᱨ ᱛᱮᱦᱮᱧ ᱡᱟᱦᱟᱸ ᱛᱤᱱᱟᱹᱜ ᱟᱞᱮ ᱫᱮᱨᱤ ᱧᱚᱜ ᱞᱮ ᱥᱮᱴᱮᱨ ᱠᱟᱱ ᱟᱯᱮ ᱴᱷᱮᱡ ᱥᱮ ᱱᱩᱠᱩ ᱨᱤᱞᱤᱯ ᱟᱠᱟᱱ ᱠᱚ ᱴᱷᱮᱡ, ᱛᱚ ᱟᱞᱮ ᱦᱚᱸ ᱵᱷᱟᱵᱽᱱᱟ ᱞᱮ ᱥᱚᱫᱚᱨᱮᱫ ᱠᱟᱱᱟ, ᱥᱟᱹᱨᱤᱜᱮ ᱥᱚᱢᱚᱭ ᱛᱮ ᱨᱮ ᱵᱟᱞᱮ ᱦᱮᱡ ᱫᱟᱲᱮᱭᱟᱫᱟ᱾ ᱟᱨ ᱛᱮᱦᱮᱧ ᱰᱷᱮᱨ ᱫᱮᱨᱤ ᱠᱟᱛᱮ ᱞᱮ ᱦᱮᱡ ᱟᱠᱟᱱ ᱨᱮᱦᱚᱸ, ᱛᱮᱦᱮᱧ ᱱᱚᱰᱮᱱ ᱠᱚ ᱥᱚᱸᱜᱮ ᱞᱮ ᱧᱟᱯᱟᱢ ᱮᱱᱟ᱾ ᱟᱨ ᱱᱩᱠᱩᱣᱟᱜ ᱫᱩᱠ ᱧᱮᱞᱛᱮ ᱟᱞᱮ ᱦᱚᱸ ᱟᱹᱰᱤ ᱵᱷᱟᱵᱽᱱᱟ ᱞᱮ ᱟᱹᱭᱠᱟᱹᱣᱮᱫ ᱠᱟᱱᱟ᱾ ᱟᱨ ᱚᱱᱟ ᱵᱷᱟᱵᱽᱱᱟ ᱜᱮ ᱛᱮᱦᱮᱧ ᱟᱞᱮ ᱞᱮ ᱢᱮᱱᱮᱫ ᱠᱟᱱᱟ, ᱚᱠᱟ ᱫᱚ 19 ᱛᱟᱹᱨᱤᱠᱷ ᱦᱩᱭᱮᱱ ᱱᱚᱣᱟ ᱡᱟᱭᱜᱟ ᱨᱮ, ᱡᱮ ᱤᱧᱟᱹᱜ ᱵᱟᱰᱟᱭ ᱞᱮᱠᱟᱛᱮ ᱛᱮᱦᱮᱧ ᱱᱚᱰᱮ ᱯᱮ ᱨᱤᱞᱤᱯ ᱟᱠᱟᱱ ᱟᱨ ᱱᱚᱰᱮ ᱠᱚ ᱟᱹᱜᱩ ᱨᱩᱣᱟᱹᱲ ᱠᱮᱫ ᱯᱮ ᱜᱷᱟᱨᱚᱸᱡᱽ ᱥᱮᱫ᱾ ᱛᱚ ᱚᱠᱟ ᱫᱚ ᱥᱚᱨᱠᱟᱨᱮ ᱠᱩᱞ ᱨᱩᱣᱟᱹᱲ ᱠᱮᱫ ᱯᱮ, ᱟᱹᱰᱤ ᱛᱷᱚᱲᱟ ᱜᱟᱱ ᱯᱚᱭᱥᱟ ᱮᱢ ᱠᱟᱛᱮ ᱮ ᱠᱩᱞ ᱟᱠᱟᱫ ᱯᱮᱭᱟ, ᱢᱮᱱᱠᱷᱟᱱ ᱟᱞᱮ ᱞᱮ ᱱᱮᱦᱚᱨᱮᱫ ᱠᱟᱱᱟ ᱜᱚᱜᱚ ᱠᱚᱢᱤᱴᱤ ᱥᱮᱫ ᱠᱷᱚᱱ, ᱡᱮᱢᱚᱱ ᱚᱱᱟ ᱫᱚ ᱪᱮᱫ ᱦᱚᱸ ᱵᱟᱝ ᱠᱟᱱᱟ᱾ ᱛᱮᱦᱮᱧ ᱵᱚᱱ ᱧᱮᱞ ᱞᱮᱠᱷᱟᱱ, ᱚᱠᱟᱴᱟᱜ ᱚᱲᱟᱜ ᱵᱮᱱᱟᱜ ᱠᱟᱱ, ᱢᱤᱫᱴᱮᱡ ᱚᱲᱟᱜ ᱵᱮᱱᱟᱣ ᱞᱟᱹᱜᱤᱫ ᱫᱚ ᱟᱭᱢᱟ ᱞᱟᱠᱷ ᱴᱟᱠᱟ ᱡᱟᱹᱨᱩᱲ ᱠᱟᱱᱟ, ᱢᱮᱱᱠᱷᱟᱱ ᱛᱮᱦᱮᱧ 50,000 ᱴᱟᱠᱟ ᱛᱮᱫᱚ ᱮᱠᱮᱱ ᱵᱟᱵᱮᱨ ᱥᱮ ᱢᱟᱫ ᱠᱤᱨᱤᱧ ᱞᱮᱠᱟ ᱜᱮ ᱦᱩᱭᱩᱜ ᱠᱟᱱᱟ᱾ ᱟᱫᱚ ᱟᱞᱮ ᱥᱮᱫ ᱠᱷᱚᱱ ᱥᱚᱨᱠᱟᱨ ᱞᱮ ᱱᱮᱦᱚᱨᱟᱭ ᱠᱟᱱᱟ, ᱡᱮᱢᱚᱱ ᱚᱲᱟᱜ ᱵᱮᱱᱟᱣ ᱞᱟᱹᱜᱤᱫ ᱫᱚ ᱚᱲᱟᱜ ᱵᱮᱱᱟᱣ ᱠᱩᱞᱟᱹᱜ ᱞᱮᱠᱟ ᱜᱮ ᱯᱚᱭᱥᱟ ᱠᱚᱭ ᱮᱢ ᱩᱰᱩᱠ ᱟᱨ ᱚᱱᱠᱟᱛᱮ ᱚᱲᱟᱜ ᱵᱮᱱᱟᱣ ᱠᱟᱛᱮ ᱟᱯᱟᱱ ᱟᱹᱯᱤᱱ ᱜᱷᱟᱨᱚᱸᱡᱽ ᱨᱮ ᱡᱮᱢᱚᱱ ᱯᱮ ᱛᱟᱦᱮᱸ ᱫᱟᱲᱮᱭᱟᱜ᱾ ᱟᱨ ᱛᱮᱦᱮᱧ ᱱᱚᱣᱟ ᱦᱚᱸ ᱫᱩᱠ ᱞᱮ ᱯᱨᱚᱠᱟᱥᱮᱫ ᱠᱟᱱᱟ, ᱛᱮᱦᱮᱧ ᱟᱵᱚᱣᱟᱜ ᱟᱛᱳ ᱴᱚᱞᱟ ᱨᱮᱱ ᱢᱤᱫ ᱵᱟᱨ ᱠᱚᱲᱟ ᱠᱚ ᱥᱮ ᱢᱤᱫ ᱵᱟᱨ ᱜᱟᱨᱡᱮᱱ ᱠᱚᱠᱚ ᱥᱟᱵ ᱤᱫᱤ ᱟᱠᱟᱫ ᱠᱚᱣᱟ, ᱩᱱᱠᱩ ᱡᱚᱛᱚ ᱜᱮ ᱡᱚᱛᱚ ᱫᱩᱥᱤ ᱫᱚᱠᱚ ᱵᱟᱝ ᱠᱟᱱᱟ᱾ ᱟᱫᱚ ᱚᱱᱟᱛᱮ ᱟᱞᱮ ᱥᱮᱫ ᱠᱷᱚᱱ ᱞᱮ ᱱᱮᱦᱚᱨᱮᱫ ᱠᱟᱱᱟ, ᱵᱤᱱ ᱫᱩᱥᱤ ᱠᱚᱫᱚ ᱡᱮᱢᱚᱱ ᱟᱞᱚ ᱠᱚ ᱥᱟᱵ ᱤᱫᱤ ᱠᱚ, ᱟᱨ ᱚᱠᱚᱭ ᱠᱚ ᱥᱟᱵ ᱤᱫᱤ ᱠᱟᱜ ᱠᱚ ᱡᱮᱢᱚᱱ ᱥᱚᱨᱠᱟᱨ ᱞᱮ ᱱᱮᱦᱚᱨᱟᱭ ᱠᱟᱱᱟ, ᱡᱮᱢᱚᱱ ᱩᱱᱠᱩ ᱵᱤᱱ ᱫᱩᱥᱤ ᱠᱚ ᱩᱥᱟᱹᱨᱟᱭ ᱟᱲᱟᱜ ᱠᱚ, ᱟᱨ ᱥᱚᱨᱠᱟᱨ ᱦᱚᱸ ᱡᱮᱢᱚᱱ ᱩᱪᱤᱛ ᱵᱤᱪᱟᱹᱨᱮ ᱵᱤᱪᱟᱹᱨ, ᱮᱱᱛᱮᱫ ᱫᱚᱥ ᱫᱚ ᱦᱩᱭ ᱫᱟᱲᱮᱭᱟᱜᱼᱟ, ᱪᱮᱫ ᱪᱚᱝ ᱦᱩᱭᱮᱱ, ᱢᱮᱱᱠᱷᱟᱱ ᱥᱚᱨᱠᱟᱨ ᱧᱮᱧᱮᱞ ᱛᱩᱞᱩᱡ ᱦᱚᱸ ᱟᱵᱚᱨᱮᱱ ᱦᱚᱲ ᱛᱤᱦᱤᱧ ᱫᱷᱟᱹᱵᱤᱡ ᱮ ᱥᱮᱸᱫᱽᱨᱟ ᱠᱟᱱ ᱜᱮᱭᱟ ᱥᱮ ᱥᱟᱥᱟᱵ ᱠᱟᱱᱟ, ᱟᱞᱮᱭᱟᱜ ᱛᱤᱦᱤᱧᱟᱜ ᱵᱟᱰᱟᱭ ᱞᱮᱠᱟᱛᱮ᱾ ᱟᱫᱚ ᱤᱱᱟᱹ ᱜᱮᱞᱮ ᱱᱮᱦᱚᱨᱮᱫ ᱠᱟᱱᱟ, ᱡᱮᱢᱚᱱ ᱵᱤᱱ ᱫᱩᱥᱤ ᱠᱚᱫᱚ ᱟᱞᱚᱭ ᱥᱟᱵ ᱠᱚ, ᱢᱩᱨᱩᱵᱤ ᱠᱚ ᱚᱠᱚᱭ ᱠᱚ ᱥᱟᱵ ᱤᱫᱤ ᱠᱟᱜ ᱠᱚ, ᱡᱮᱢᱚᱱ ᱩᱥᱟᱹᱨᱟᱭ ᱟᱲᱟᱜ ᱠᱚ, ᱟᱨ ᱚᱱᱠᱟᱛᱮ ᱟᱵᱚ ᱱᱚᱰᱮ ᱥᱟᱱᱛᱤ ᱨᱮᱵᱚᱱ ᱛᱟᱦᱮᱸ ᱫᱟᱲᱮᱭᱟᱜ ᱞᱟᱹᱜᱤᱫ ᱟᱞᱮ ᱱᱮᱦᱚᱨ ᱞᱮ ᱫᱚᱦᱚᱭᱮᱫ ᱠᱟᱱᱟ᱾